ᱛᱟᱵᱚᱱ ᱱᱤᱛᱚᱜ ᱫᱚ ᱱᱟᱜ ᱠᱚ ᱫᱮᱡᱚᱜ ᱠᱟᱱᱟ, ᱡᱟᱦᱟᱸ ᱪᱮ ᱱᱚᱣᱟ ᱫᱚ ᱱᱟᱜ ᱟᱵᱚᱣᱟᱜ ᱫᱮᱥᱤ ᱡᱟᱦᱟᱡᱽ ᱠᱟᱱᱟ᱾ ᱟᱵᱚ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱱᱚᱰᱮ ᱫᱚ ᱦᱟᱸᱜ ᱥᱩᱨ ᱱᱚᱛᱮ ᱨᱮ ᱡᱟᱦᱟᱸ ᱱᱤᱛᱚᱜ ᱱᱟᱦᱟᱜ ᱵᱚᱱ ᱧᱮᱞᱮᱫ ᱛᱟᱵᱚᱱᱟ, ᱱᱚᱣᱟ ᱫᱚ ᱦᱟᱸᱜ ᱫᱚᱨᱠᱟᱨ ᱜᱮᱭᱟ ᱥᱮ᱾ ᱪᱷᱚᱞᱟ ᱠᱚ ᱪᱮᱫ ᱠᱚ ᱡᱚᱢ ᱦᱩᱭᱩᱜᱼᱟ, ᱟᱹᱰᱤ ᱠᱩᱥᱤ ᱦᱩᱭᱩᱜᱼᱟ᱾ ᱵᱟᱨᱭᱟ ᱠᱤᱱ ᱟᱹᱜᱩ ᱠᱮᱜᱼᱟ᱾ ᱚ, ᱜᱤᱫᱽᱨᱟᱹ ᱵᱟᱠᱷᱨᱟ ᱟᱹᱞᱤᱧᱟᱜ ᱛᱟᱵᱚᱱ ᱯᱷᱟᱥᱴ ᱥᱮᱠᱮᱱᱰ ᱛᱟᱵᱚᱱ ᱪᱚᱨᱚᱠ ᱞᱩᱠ ᱨᱮ ᱱᱟᱜ ᱵᱟᱝ ᱫᱚ ᱢᱮᱱᱟᱜ ᱟᱠᱟᱫ, ᱟᱨ ᱚᱱᱠᱟ ᱜᱮ ᱱᱟᱜ ᱢᱮᱱᱟᱜ ᱟᱠᱟᱫ ᱛᱟᱵᱚᱱ ᱯᱨᱟᱭᱤᱡᱽ ᱠᱚᱫᱚ ᱟᱹᱰᱤ ᱛᱟᱵᱚᱱ ᱱᱩᱠᱤᱱ ᱵᱚᱭᱦᱟ ᱛᱟᱹᱠᱤᱱ᱾ ᱚᱠᱟ ᱠᱷᱚᱱᱟᱜ ᱵᱤᱱ ᱥᱮᱴᱮᱨ ᱟᱠᱟᱱᱟ? ᱟᱹᱞᱤᱧ ᱫᱚ ᱫᱚᱞᱥᱚᱨᱟ᱾ ᱫᱚᱞᱥᱚᱨᱟ, ᱚᱠᱟ ᱫᱚᱞᱥᱚᱨᱟ? ᱡᱷᱟᱲᱠᱷᱚᱸᱰ? ᱱᱚᱰᱮ? ᱡᱷᱟᱹᱨᱤ ᱴᱟᱺᱰᱤ᱾ ᱡᱷᱟᱹᱨᱤ ᱴᱟᱺᱰᱤ ᱫᱚᱞᱥᱚᱨᱟ ᱵᱟᱪᱮ, ᱵᱟᱨ ᱦᱚᱲ ᱜᱮ? ᱠᱚ ᱛᱟᱦᱮᱱᱟ᱾ ᱟᱫᱚ ᱚᱱᱠᱟ ᱦᱚᱸ ᱱᱟᱜ ᱠᱚ ᱞᱟᱹᱭᱟ ᱡᱮ ᱡᱟᱦᱟᱸ ᱛᱤᱱ ᱵᱮᱲᱟ ᱨᱮ ᱛᱟᱵᱚᱱ ᱥᱤᱝᱨᱟᱹᱭ ᱠᱚ ᱱᱟᱜ ᱦᱩᱭᱩᱜᱼᱟ, ᱵᱟᱱᱟᱢ ᱠᱚ ᱱᱟᱜ ᱠᱚ ᱨᱩᱭᱟ ᱱᱚᱣᱟ ᱥᱩᱨ ᱠᱚᱨᱮ, ᱟᱨ ᱵᱟᱝ ᱱᱟᱜ ᱛᱟᱵᱚᱱ ᱴᱟᱢᱟᱠ ᱠᱚ ᱱᱟᱜ ᱠᱚ ᱨᱩᱭᱟ, ᱛᱚ ᱩᱱ ᱡᱚᱦᱚᱜ ᱡᱟᱦᱟᱸ ᱪᱮ ᱱᱚᱣᱟ ᱥᱩᱨ ᱨᱮ ᱢᱟ ᱱᱟᱜ ᱟᱦᱟᱨ ᱢᱮᱱᱟᱜ ᱟᱠᱟᱫ, ᱟᱫᱚ ᱚᱱᱟ ᱟᱦᱟᱨ ᱠᱷᱚᱱ ᱢᱟᱨᱟᱝ ᱢᱟᱨᱟᱝ ᱦᱟᱹᱠᱩ ᱠᱚ ᱱᱟᱜ ᱠᱚ ᱫᱚᱱ ᱚᱰᱚᱠᱚᱜᱼᱟ᱾ ᱚᱱᱠᱟ ᱦᱚᱸ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱡᱟᱦᱟᱸ ᱪᱮ ᱰᱟᱵᱽᱨᱟ ᱥᱮᱸᱫᱽᱨᱟ ᱜᱤᱨᱟᱹ ᱵᱷᱤᱰᱤᱭᱳ ᱱᱟᱦᱟᱜ ᱛᱟᱵᱚᱱ ᱟᱹᱜᱩ ᱠᱟᱛᱮ ᱱᱟᱦᱟᱜ ᱞᱤᱧ ᱦᱤᱡᱩᱜ ᱠᱟᱱᱟ᱾ ᱵᱟᱲᱟᱭ ᱠᱟᱫ ᱜᱮᱭᱟ ᱵᱚᱱ ᱡᱟᱦᱟᱸ ᱪᱮ ᱱᱚᱣᱟ ᱥᱮᱸᱫᱽᱨᱟ ᱤᱫᱤ ᱠᱟᱛᱮ ᱥᱩᱨ ᱥᱩᱯᱩᱨ ᱟᱹᱛᱩ ᱠᱚᱨᱮ ᱛᱟᱵᱚᱱ ᱱᱟᱱᱟ ᱦᱩᱱᱟᱹᱨ ᱯᱨᱳᱜᱨᱟᱢ ᱠᱷᱚᱱᱟᱜ ᱠᱚ ᱦᱩᱭ ᱦᱚᱪᱚᱭᱟ, ᱡᱟᱦᱟᱸ ᱞᱮᱠᱟ ᱢᱟᱨᱟᱝ ᱜᱷᱩᱲᱟᱹ, ᱢᱟᱨᱟᱝ ᱱᱟᱹᱨᱜᱤ, ᱥᱤᱸᱫᱽᱨᱤ ᱜᱷᱩᱴᱩ, ᱚᱱᱠᱟ ᱜᱮ ᱱᱟᱦᱟᱜ ᱛᱟᱵᱚᱱ ᱠᱤᱪᱷᱩ ᱜᱟᱱ ᱡᱟᱭᱜᱟ ᱠᱚᱨᱮ ᱱᱟᱜ ᱠᱚ ᱦᱩᱭ ᱦᱚᱪᱚᱭᱮᱫᱼᱟ ᱯᱨᱳᱜᱨᱟᱢ ᱠᱚ᱾ ᱟᱫᱚ ᱱᱚᱜᱼᱚ ᱱᱚᱝᱠᱟ ᱱᱟᱜ ᱵᱚ ᱥᱮᱴᱮᱨ ᱟᱠᱟᱱᱟ ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ, ᱟᱪᱪᱷᱟ, ᱱᱚᱣᱟ ᱢᱟᱨᱟᱝ ᱜᱷᱩᱲᱟᱹ ᱟᱹᱛᱩ ᱨᱮ ᱱᱟᱦᱟᱜ ᱱᱤᱛᱚᱜ ᱢᱮᱱᱟᱜ ᱟᱠᱟᱫ ᱵᱚᱱᱟ᱾ ᱟᱫᱚ ᱧᱮᱞᱟᱵᱚᱱ ᱱᱚᱰᱮ ᱪᱮᱫ ᱪᱮᱫ ᱯᱨᱳᱜᱨᱟᱢ ᱠᱚ ᱱᱟᱦᱟᱜ ᱛᱟᱵᱚᱱ ᱦᱩᱭᱩᱜ ᱠᱟᱱᱟ ᱟᱨ ᱪᱮᱫ ᱞᱮᱠᱟ ᱱᱟᱦᱟᱜ ᱵᱷᱤᱲ ᱵᱷᱟᱲ ᱠᱚ, ᱟᱨ ᱟᱹᱰᱤ ᱥᱚᱠᱛᱚ ᱜᱮ ᱱᱟᱦᱟᱜ ᱛᱟᱵᱚᱱ ᱩᱫᱽᱜᱟᱹᱨ ᱜᱮ ᱵᱩᱡᱷᱟᱹᱜ ᱠᱟᱱᱟ, ᱱᱚᱜᱼᱚ ᱱᱚᱝᱠᱟ ᱯᱩᱨᱟᱹ ᱩᱫᱽᱜᱟᱹᱨ ᱫᱟᱜ ᱠᱷᱚᱱᱟᱜ ᱡᱚᱨᱚ ᱩᱛᱟᱹᱨᱚᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱠᱚᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱟᱨ ᱱᱚᱜᱼᱚ ᱱᱚᱝᱠᱟ ᱛᱟᱵᱚᱱ ᱥᱤᱝᱨᱟᱹᱭ ᱠᱚ ᱱᱟᱦᱟᱜ ᱪᱟᱹᱞᱩ ᱟᱠᱟᱱᱟ ᱱᱤᱛᱚᱜ ᱫᱚ᱾ ᱥᱚᱢᱟᱡᱽ ᱥᱤᱝᱨᱟᱹᱭ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱟᱨ ᱱᱚᱜᱼᱚ ᱱᱚᱝᱠᱟ ᱱᱟᱦᱟᱜ ᱦᱚᱲ ᱠᱚᱫᱚ ᱱᱟᱦᱟᱜ ᱠᱚ ᱦᱮᱡ ᱡᱟᱣᱨᱟ ᱧᱚᱜ ᱟᱠᱟᱱᱟ ᱠᱚᱢ ᱥᱚᱢ᱾ ᱟᱨ ᱱᱚᱜᱼᱚ ᱱᱚᱝᱠᱟ ᱥᱤᱝᱨᱟᱹᱭ ᱠᱚ ᱱᱟᱦᱟᱜ ᱪᱟᱹᱞᱩ ᱟᱠᱟᱱᱟ, ᱱᱚᱝᱠᱟ ᱱᱟᱦᱟᱜ ᱠᱟᱹᱡ ᱵᱟᱲᱟᱭ ᱧᱚᱜ ᱠᱟᱱᱟ ᱠᱤᱪᱷᱩ ᱜᱟᱱ ᱯᱟᱨᱴᱤ ᱠᱚ᱾ ᱧᱮᱧᱮᱞᱤᱭᱟᱹ ᱵᱚᱭᱦᱟ ᱠᱚ, ᱥᱚᱢᱟᱡᱽ ᱨᱮᱫᱚ ᱴᱟᱢᱟᱠ ᱨᱩ ᱨᱩᱥᱤᱠᱤᱭᱟᱹ ᱵᱚᱭᱦᱟ ᱠᱚ᱾ ᱱᱩᱠᱩ ᱠᱟᱲᱦᱟ ᱴᱟᱢᱟᱠ ᱨᱩ ᱠᱚ ᱱᱟᱜ ᱢᱮᱱᱟᱜ ᱟᱠᱟᱫ ᱠᱚᱜᱮᱭᱟ᱾ ᱟᱫᱚ ᱛᱤᱨᱮ ᱱᱟᱜ ᱠᱚ ᱨᱩᱭᱟ ᱵᱟᱵᱚ ᱞᱟᱹᱭ ᱜᱮ ᱠᱟᱱᱟ᱾ ᱡᱟᱦᱟᱸ ᱥᱮᱱᱟᱜ ᱱᱚᱛᱮ ᱨᱮᱦᱚᱸ ᱱᱟᱜ ᱢᱮᱱᱟᱜ ᱟᱠᱟᱫ ᱠᱚᱣᱟ, ᱟᱨ ᱱᱚᱜᱼᱚ ᱱᱚᱛᱮ ᱠᱚᱨᱮ ᱱᱟᱜ ᱢᱮᱱᱟᱜ ᱟᱠᱟᱫ ᱠᱚᱣᱟ ᱱᱩᱠᱩ ᱠᱟᱲᱦᱟ ᱴᱟᱢᱟᱠ ᱨᱩ ᱨᱩ ᱨᱩᱥᱤᱠᱟ ᱠᱚ᱾ ᱟᱫᱚ ᱞᱮᱴ ᱮᱫᱟ ᱠᱚ ᱯᱟᱞᱮᱱᱚᱜ ᱮᱦᱚᱵ ᱥᱮ ᱚᱠᱟ ᱞᱮᱠᱟ, ᱦᱟᱱᱛᱮ ᱨᱮᱱᱟᱜ ᱥᱚᱢᱚᱭ ᱥᱤᱝᱨᱟᱹᱭ ᱪᱟᱹᱞᱩ ᱟᱠᱟᱱᱟ ᱥᱮ ᱮᱱᱠᱷᱟᱱ ᱱᱟᱜ ᱞᱮᱴᱚᱜ ᱠᱟᱱᱟ ᱥᱮ ᱚᱠᱟ ᱞᱮᱠᱟ ᱮᱦᱚᱵ ᱠᱚ᱾ ᱱᱚᱝᱠᱟ ᱱᱤᱛᱚᱜ ᱫᱚ ᱱᱟᱜ ᱵᱚ ᱥᱮᱴᱮᱨ ᱟᱠᱟᱱᱟ ᱡᱟᱦᱟᱸ ᱥᱮ ᱥᱤᱸᱫᱽᱨᱤ ᱜᱷᱩᱴᱩ ᱟᱹᱛᱩ ᱛᱮ᱾ ᱢᱟᱨᱟᱝ ᱜᱩᱲᱟᱹ ᱠᱷᱚᱱ ᱫᱚ ᱱᱟᱜ ᱞᱚᱜᱮ ᱜᱮ ᱱᱟᱜ ᱵᱚ ᱚᱰᱚᱠ ᱮᱱᱟ, ᱪᱮᱫᱟᱜ ᱥᱮ ᱚᱸᱰᱮ ᱱᱟᱜ ᱛᱟᱵᱚᱱ ᱠᱟᱲᱦᱟ ᱴᱟᱢᱟᱠ ᱨᱩ ᱠᱷᱚᱱᱟᱜ ᱠᱚ ᱞᱮᱴ ᱮᱜᱼᱟ᱾ ᱟᱨ ᱱᱚᱜᱼᱚ ᱱᱚᱝᱠᱟ ᱱᱤᱛᱚᱜ ᱫᱚ ᱱᱟᱜ ᱵᱚ ᱥᱮᱴᱮᱨ ᱮᱱᱟ ᱡᱟᱦᱟᱸ ᱥᱮ ᱥᱤᱸᱫᱽᱨᱤ ᱜᱷᱩᱴᱩ᱾ ᱛᱚ ᱫᱮᱠᱷᱟᱣ ᱟᱵᱚᱱ ᱠᱟᱱᱟ ᱦᱮᱱᱟᱜ ᱛᱟᱵᱚᱱ ᱡᱟᱦᱟᱸ ᱥᱮ ᱱᱚᱸᱰᱮ ᱱᱟᱜ ᱛᱟᱵᱚᱱ ᱞᱟᱜᱽᱲᱮ ᱮᱱᱮᱡ ᱢᱮᱱᱟᱜ ᱟᱠᱟᱫᱼᱟ ᱜᱟᱯᱟ, ᱢᱮᱱᱫᱚ 17 ᱛᱟᱹᱨᱤᱠᱷ ᱛᱟᱵᱚᱱ ᱦᱟᱸᱜ ᱢᱮᱱᱟᱜ ᱟᱠᱟᱫᱼᱟ᱾ ᱟᱨ ᱯᱨᱟᱭᱤᱡᱽ ᱢᱮᱱᱟᱜ ᱵᱟᱺᱫᱤ ᱦᱩᱲᱩ ᱢᱮᱱᱟᱜ ᱟᱠᱟᱫᱼᱟ, ᱯᱷᱟᱥᱴ ᱥᱮᱠᱮᱱᱰ ᱚᱱᱠᱟ ᱜᱮ ᱱᱟᱜ ᱢᱮᱱᱟᱜ ᱟᱠᱟᱫᱼᱟ᱾ ᱟᱨ ᱡᱟᱦᱟᱸ ᱥᱮ ᱥᱤᱨᱯᱷᱟᱹ ᱠᱚᱫᱚ ᱱᱟᱜ ᱛᱟᱵᱚᱱ ᱟᱹᱰᱤ ᱵᱟᱢᱯᱷᱟᱨ ᱜᱮ ᱱᱟᱜ ᱠᱚ ᱫᱚᱦᱚ ᱟᱠᱟᱫᱼᱟ ᱯᱨᱟᱭᱤᱡᱽ ᱠᱚᱫᱚ, ᱦᱮᱸ ᱥᱮ᱾ ᱟᱨ ᱟᱠᱷᱲᱟᱧ ᱫᱮᱠᱷᱟᱣ ᱧᱚᱜ ᱟᱵᱚᱱ ᱠᱟᱱᱟ, ᱚᱱᱟ ᱯᱚᱨᱮ ᱱᱟᱜ ᱵᱚ ᱥᱮᱱᱚᱜᱼᱟ ᱥᱚᱡᱷᱮ ᱜᱟᱰᱟ ᱥᱮᱫ, ᱫᱮᱠᱷᱟᱣ ᱧᱚᱜ ᱟᱵᱚᱱ ᱠᱟᱱᱟ ᱱᱟᱜ ᱥᱩᱨᱢᱤ ᱫᱷᱩᱨᱢᱤ ᱠᱚ ᱛᱟᱹᱠᱤᱱ ᱟᱹᱠᱤᱱᱟᱜ ᱟᱦᱟᱨ ᱠᱚ ᱱᱟᱜ ᱢᱮᱱᱟᱜ ᱟᱠᱟᱫ, ᱥᱟᱶᱛᱮ ᱵᱚᱸᱜᱟ ᱵᱩᱨᱩ ᱛᱷᱟᱱ ᱠᱚ ᱱᱟᱜ ᱢᱮᱱᱟᱜ ᱟᱠᱟᱫ, ᱦᱮᱸ ᱥᱮ᱾ ᱛᱚ ᱚᱱᱟ ᱠᱚ ᱱᱟᱜ ᱤᱧ ᱫᱮᱠᱷᱟᱣ ᱧᱚᱜ ᱟᱵᱚᱱ ᱠᱟᱱᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱡᱟᱦᱟᱸ ᱪᱮ ᱱᱚᱣᱟ ᱮᱱᱮᱡ ᱟᱠᱷᱲᱟ ᱨᱮᱱᱟᱜ ᱵᱚ ᱥᱮᱴᱮᱨ ᱟᱠᱟᱱᱟ᱾ ᱡᱟᱦᱟᱸ ᱪᱮ ᱱᱚᱣᱟ ᱥᱤᱸᱫᱽᱨᱤ ᱜᱷᱩᱴᱩ ᱱᱚᱣᱟ ᱛᱟᱵᱚ ᱮᱱᱮᱡ ᱟᱠᱷᱲᱟ ᱯᱮ ᱧᱮᱞ ᱫᱟᱲᱮᱭᱟᱜ ᱠᱟᱱᱟ᱾ ᱟᱨ ᱯᱩᱨᱟᱹ ᱡᱷᱟᱞᱚᱨ ᱠᱚᱛᱮ ᱜᱮ ᱱᱟᱦᱟᱜ ᱠᱚ ᱥᱟᱡᱟᱣ ᱟᱠᱟᱜᱼᱟ᱾ ᱟᱨ ᱟᱹᱣᱨᱤ ᱱᱟᱦᱟᱜ ᱠᱚ ᱥᱟᱡᱟᱣ ᱦᱩᱭᱟ ᱛᱟᱵᱚᱱᱟ, ᱛᱟᱞᱟ ᱠᱚᱨᱮ ᱱᱟᱦᱟᱜ ᱛᱟᱵᱚᱱ ᱯᱩᱨᱟᱹ ᱱᱟᱦᱟᱜ ᱠᱚ ᱵᱤᱫ ᱵᱟᱲᱟ ᱟᱠᱟᱜᱼᱟ, ᱚᱱᱟ ᱠᱚ ᱱᱟᱦᱟᱜ ᱠᱚ ᱴᱟᱱᱟᱣ ᱟᱠᱟᱜᱼᱟ ᱥᱮ᱾ ᱟᱨ ᱯᱨᱟᱭᱤᱡᱽ ᱠᱚᱫᱚ ᱱᱟᱦᱟᱜ ᱛᱟᱵᱚᱱ ᱟᱹᱰᱤ ᱵᱟᱢᱯᱟᱨ ᱜᱮ ᱢᱮᱱᱟᱜ ᱟᱠᱟᱫ, ᱡᱟᱦᱟᱸ ᱞᱮᱠᱟ ᱵᱟᱸᱫᱤ ᱦᱩᱲᱩ ᱠᱚ ᱢᱮᱱᱟᱜ ᱟᱠᱟᱫ ᱛᱟᱵᱚᱱ, ᱯᱷᱟᱥᱴ ᱥᱮᱠᱮᱱᱰ ᱛᱟᱵᱚᱱ ᱪᱚᱨᱚᱠ ᱞᱩᱠ ᱨᱮ ᱱᱟᱦᱟᱜ ᱵᱟᱝ ᱫᱚ ᱢᱮᱱᱟᱜ ᱟᱠᱟᱫ᱾ ᱟᱨ ᱚᱱᱠᱟ ᱜᱮ ᱱᱟᱦᱟᱜ ᱢᱮᱱᱟᱜ ᱟᱠᱟᱫ ᱛᱟᱵᱚᱱ ᱯᱨᱟᱭᱤᱡᱽ ᱠᱚᱫᱚ ᱟᱹᱰᱤ ᱵᱟᱢᱯᱟᱨ ᱵᱟᱢᱯᱟᱨ ᱯᱨᱟᱭᱤᱡᱽ ᱜᱮ ᱱᱟᱦᱟᱜ ᱠᱚ ᱫᱚᱦᱚ ᱟᱠᱟᱫ᱾ ᱱᱚᱣᱟ ᱫᱚ ᱱᱟᱦᱟᱜ 17 ᱛᱟᱹᱨᱤᱠᱷ ᱱᱟᱦᱟᱜ ᱛᱟᱵᱚᱱ ᱢᱮᱱᱟᱜ ᱟᱠᱟᱫᱼᱟ᱾ ᱟᱨ ᱛᱮᱦᱮᱧ ᱢᱟ ᱱᱟᱦᱟᱜ 16 ᱛᱟᱹᱨᱤᱠᱷ ᱠᱟᱱᱟ, ᱛᱮᱦᱮᱧ ᱫᱚ ᱥᱚᱢᱟᱡᱽ ᱥᱤᱝᱨᱟᱹᱭ ᱠᱚ ᱢᱮᱱᱟᱜ ᱟᱠᱟᱫ, ᱥᱟᱶᱛᱮ ᱚᱱᱠᱟ ᱜᱮ ᱱᱟᱦᱟᱜ ᱠᱤᱪᱷᱩ ᱜᱟᱱ ᱯᱨᱳᱜᱨᱟᱢ ᱠᱚ ᱱᱟᱦᱟᱜ ᱢᱮᱱᱟᱜ ᱟᱠᱟᱫᱼᱟ᱾ ᱟᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱱᱚᱣᱟ ᱮᱱᱮᱡ ᱟᱠᱷᱲᱟ ᱫᱚ ᱱᱚᱜᱼᱚ ᱱᱚᱝᱠᱟ ᱱᱟᱦᱟᱜ ᱢᱮᱱᱟᱜ ᱟᱠᱟᱫᱼᱟ᱾ ᱟᱫᱚ ᱫᱮᱞᱟ ᱱᱤᱛᱚᱜ ᱫᱚ ᱚᱱᱟ ᱜᱟᱰᱟ ᱥᱮᱫ ᱜᱮ ᱱᱟᱦᱟᱜ ᱤᱧ ᱤᱫᱤᱭᱮᱫ ᱵᱚᱱᱟ, ᱧᱮᱞᱟᱵᱚ ᱚᱱᱛᱮ ᱨᱮ ᱪᱮᱫ ᱞᱮᱠᱟ ᱫᱤᱥᱚᱢ ᱦᱚᱲ ᱠᱚ ᱱᱟᱦᱟᱜ ᱠᱚ ᱦᱮᱡ ᱡᱟᱨᱣᱟᱜ ᱠᱟᱱᱟ ᱟᱨ ᱪᱮᱫ ᱞᱮᱠᱟ ᱛᱟᱵᱚᱱ ᱚᱱᱛᱮ ᱨᱮ ᱱᱟᱦᱟᱜ ᱠᱚ ᱤᱱᱡᱚᱭᱮᱫᱼᱟ ᱦᱚᱲ ᱠᱚ᱾ ᱟᱨ ᱥᱩᱨᱢᱤ ᱫᱷᱩᱨᱢᱤ ᱡᱟᱦᱟᱸ ᱪᱮ ᱵᱚᱸᱜᱟ ᱛᱷᱟᱱ ᱠᱚ ᱥᱟᱶᱛᱮ ᱡᱟᱦᱟᱸ ᱪᱮ ᱟᱦᱟᱨ ᱠᱚ ᱢᱮᱱᱟᱜ ᱟᱠᱟᱫ, ᱚᱱᱟ ᱠᱚ ᱱᱟᱥᱮᱱᱟᱜ ᱤᱧ ᱫᱮᱠᱷᱟᱣ ᱧᱚᱜ ᱟᱵᱚᱱ ᱠᱟᱱᱟ᱾ ᱛᱚ ᱫᱮᱞᱟ ᱛᱚᱵᱮ ᱱᱤᱛᱚᱜ ᱡᱟᱹᱥᱛᱤ ᱵᱟᱝ ᱜᱷᱟᱹᱲᱤ ᱠᱟᱛᱮ ᱚᱱᱛᱮ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱵᱚ ᱥᱮᱴᱮᱨ ᱟᱠᱟᱱᱟ ᱛᱟᱵᱚᱱ ᱜᱟᱰᱟ ᱯᱷᱮᱰ᱾ ᱟᱨ ᱪᱮᱫ ᱞᱤᱧ ᱢᱮᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱡᱟᱦᱳ, ᱢᱟᱱᱮ ᱪᱮᱫ ᱞᱤᱧ ᱢᱮᱱᱟ, ᱫᱤᱥᱚᱢ ᱦᱚᱲ ᱠᱷᱚᱱᱟᱜ ᱠᱚ ᱦᱮᱡ ᱥᱮᱴᱮᱨ ᱟᱠᱟᱱᱟ᱾ ᱮᱱᱟᱝ ᱟᱬᱜᱟᱛ ᱠᱚᱨᱮ ᱠᱷᱚᱱ ᱜᱮ ᱱᱟᱦᱟᱜ ᱠᱚ ᱦᱮᱡ ᱟᱠᱟᱱᱟ ᱛᱟᱨᱟ ᱠᱚᱫᱚ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚᱭ ᱡᱟᱦᱟᱸ ᱥᱮ ᱱᱚᱰᱮ ᱱᱟᱦᱟᱜ ᱥᱳᱲᱮ ᱠᱚ ᱱᱟᱦᱟᱜ ᱠᱚ ᱮᱢᱟ ᱠᱚ ᱠᱟᱱᱟ ᱛᱟᱵᱚᱱ᱾ ᱱᱚᱰᱮ ᱡᱤᱞ ᱥᱳᱲᱮ, ᱱᱩᱠᱩ ᱞᱩᱯᱩᱝ SBS club ᱨᱮᱱ ᱠᱚᱢᱤᱴᱤ ᱠᱚᱲᱟ ᱠᱚ ᱱᱟᱦᱟᱜ ᱱᱚᱣᱟ ᱫᱚ ᱱᱟᱦᱟᱜ ᱠᱚ ᱟᱠᱚᱣᱟᱜ ᱠᱩᱨᱩᱢᱩᱴᱩ ᱛᱮ ᱱᱟᱦᱟᱜ ᱛᱟᱵᱚᱱ ᱡᱚᱢ ᱧᱩ ᱠᱚᱫᱚ ᱱᱟᱦᱟᱜ ᱛᱟᱵᱚᱱ ᱥᱟᱡᱟᱣ ᱥᱟᱯᱲᱟᱣ ᱠᱟᱱᱟ᱾ ᱚᱱᱠᱟ ᱫᱚ ᱥᱳᱲᱮ ᱠᱚ ᱡᱚᱢ ᱟᱠᱟ ᱜᱮ ᱱᱟᱦᱟᱜ ᱢᱮᱱᱟᱜ ᱟᱠᱟᱫ ᱠᱚᱣᱟ ᱱᱚᱣᱟ ᱠᱚᱨᱮ᱾ ᱥᱳᱲᱮ ᱱᱟᱦᱟᱜ ᱯᱩᱨᱟᱹ ᱧᱟᱢᱚᱜ ᱠᱟᱱᱟ᱾ ᱱᱚᱣᱟ ᱫᱚ ᱪᱮᱫ ᱞᱤᱧ ᱢᱮᱱᱟ, ᱱᱚᱣᱟ ᱰᱟᱵᱨᱟ ᱵᱩᱨᱩ ᱥᱮᱸᱫᱽᱨᱟ ᱥᱳᱲᱮ᱾ ᱦᱮᱸ, ᱱᱚᱜᱼᱚᱭ ᱯᱩᱨᱟᱹ ᱠᱚ ᱚᱱᱮ ᱟᱛᱟᱝᱮᱜᱼᱟ ᱠᱚ ᱠᱷᱟᱞᱟᱜ ᱠᱷᱟᱞᱟᱜ᱾ ᱦᱮᱸ, ᱠᱷᱟᱞᱟᱜ ᱠᱷᱟᱞᱟᱜ ᱯᱩᱨᱟᱹ ᱜᱚᱨᱚᱢᱟ ᱜᱚᱨᱚᱢ, ᱢᱟᱱᱮ ᱵᱟᱹᱵᱩ ᱠᱚᱲᱟ ᱡᱚᱢ ᱩᱛᱟᱹᱨᱮᱜᱼᱟᱭ᱾ ᱢᱟᱥᱮ ᱞᱟᱯᱮ ᱩᱛᱟᱹᱨ᱾ ᱦᱮᱸ᱾ ᱟᱨ ᱱᱚᱜᱼᱚ ᱱᱚᱛᱮ ᱟᱹᱰᱤ ᱥᱚᱠᱛᱚ ᱠᱚ ᱵᱷᱤᱲ ᱟᱠᱟᱱᱟ᱾ ᱪᱮᱫ ᱠᱚ ᱱᱟᱜ ᱧᱟᱢᱚᱜ ᱠᱟᱱᱟ ᱵᱟᱵᱚ ᱞᱟᱹᱭ ᱜᱮ ᱠᱟᱱᱟ᱾ ᱦᱮᱸ, ᱟᱹᱰᱤ ᱥᱚᱠᱛᱚ ᱱᱚᱛᱮ ᱨᱮ ᱪᱮᱫ ᱠᱚᱪᱚᱝ ᱠᱚ ᱧᱩᱭᱮᱫᱼᱟ᱾ ᱱᱚᱛᱮ ᱨᱮ ᱧᱮᱞ ᱫᱟᱲᱮ ᱠᱚ ᱠᱟᱱ ᱜᱮᱭᱟ ᱯᱮ, ᱪᱷᱳᱞᱟ ᱠᱚ ᱪᱮᱫ ᱠᱚ ᱡᱚᱢᱮᱫᱼᱟ, ᱪᱮᱫ ᱠᱚ ᱧᱩᱭᱮᱫᱼᱟ᱾ ᱯᱩᱨᱟᱹ ᱧᱩ ᱟᱠᱟ ᱜᱮ ᱱᱟᱜ ᱢᱮᱱᱟᱜ ᱠᱚᱣᱟ᱾ ᱡᱤᱭᱟᱹᱲ ᱠᱚ ᱧᱮᱞᱚᱜ ᱠᱟᱱᱟ, ᱮᱱᱛᱮ ᱨᱮᱦᱚᱸ ᱫᱟᱜ ᱠᱚ ᱛᱮᱛᱟᱝ ᱮᱫ ᱠᱚᱣᱟ ᱟᱨ ᱪᱷᱳᱞᱟ ᱠᱚ ᱡᱚᱢᱮᱫᱼᱟ᱾ ᱱᱟᱹᱠᱤᱱ ᱵᱟᱨᱭᱟ ᱵᱟᱨᱭᱟ ᱠᱤᱱ ᱟᱹᱜᱩ ᱠᱮᱜᱼᱟ᱾ ᱚ, ᱜᱤᱫᱽᱨᱟᱹ ᱵᱟᱠᱷᱨᱟ᱾ ᱟᱹᱞᱤᱧᱟᱜ, ᱟᱹᱵᱤᱱ ᱜᱮ ᱪᱮ ᱢᱤᱫ ᱫᱷᱟᱣ ᱨᱮ᱾ ᱟᱨ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱠᱚ ᱠᱟᱱ ᱜᱮᱭᱟ᱾ ᱞᱟᱸᱜᱟ ᱨᱟᱲᱮᱡ᱾ ᱧᱮᱞ ᱫᱟᱲᱮᱭᱟᱜ ᱠᱟᱱᱟ ᱡᱟᱦᱟᱸ ᱥᱮ ᱱᱚᱣᱟ ᱫᱚ ᱱᱟᱜ ᱞᱤᱴᱟᱹ ᱜᱚᱸᱥᱟᱭ ᱠᱞᱟᱵᱽ ᱜᱚᱫᱚᱜ ᱵᱟᱥᱟ, ᱢᱮᱱᱫᱚ ᱦᱩᱰᱤᱧ ᱱᱟᱨᱜᱤ, ᱟᱨ ᱛᱤᱨᱤᱝ ᱵᱞᱚᱠ ᱨᱮᱱ ᱡᱟᱦᱟᱸ ᱥᱮ ᱱᱩᱠᱩ ᱢᱮᱱᱟᱜ ᱟᱠᱟᱫ ᱠᱚᱣᱟ ᱛᱟᱵᱚᱱ, ᱱᱩᱠᱩ ᱜᱚᱢᱠᱮ ᱠᱚ ᱟᱠᱚᱣᱟᱜ ᱠᱩᱨᱩᱢᱩᱴᱩ ᱦᱚᱛᱮᱛᱮ ᱡᱟᱦᱟᱸ ᱛᱤᱱ ᱱᱚᱰᱮ ᱜᱮ ᱱᱟᱜ ᱠᱚ ᱦᱮᱡ ᱥᱮᱴᱮᱨ ᱟᱠᱟᱱᱟ ᱫᱤᱥᱚᱢ ᱯᱟᱲᱟ ᱠᱚ, ᱡᱟᱦᱟᱸ ᱥᱮ ᱞᱟᱸᱜᱟ ᱨᱟᱲᱮᱡ ᱟᱬᱜᱟᱛ ᱠᱚᱨᱮ ᱠᱚ ᱦᱮᱡ ᱟᱠᱟᱱᱟ᱾ ᱛᱟᱨᱟ ᱫᱚ ᱥᱤᱛᱩᱝ ᱥᱤᱛᱩᱝ, ᱟᱨ ᱛᱟᱨᱟ ᱫᱚ ᱱᱟᱜ ᱚᱱᱠᱟ ᱜᱮ ᱛᱟᱭᱚᱢ ᱢᱟᱲᱟᱝ ᱠᱚᱨᱮ ᱵᱚ ᱦᱮᱡ ᱥᱮᱴᱮᱨ ᱠᱚᱜᱼᱟ᱾ ᱟᱫᱚ ᱩᱱᱠᱩ ᱵᱟᱠᱷᱨᱟ ᱛᱮᱜᱮ ᱱᱚᱰᱮ ᱱᱟᱜ ᱛᱟᱵᱚᱱ, ᱪᱮᱫ ᱞᱤᱧ ᱢᱮᱱᱟ, ᱱᱚᱛᱮ ᱨᱮ ᱱᱟᱜ ᱠᱚ ᱵᱮᱵᱚᱥᱛᱷᱟ ᱟᱠᱟᱫᱼᱟ ᱱᱩᱠᱩ ᱜᱚᱢᱠᱮ ᱠᱚ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱨᱮᱥᱱᱟ ᱫᱟᱜ ᱛᱮ ᱪᱮᱫ ᱫᱟᱜ ᱠᱟᱱᱟ ᱜᱚᱢᱠᱮ? ᱟᱨ ᱦᱮᱸ, ᱟᱨ ᱦᱟᱱᱟ, ᱦᱳᱭ, ᱨᱮᱥᱱᱟ ᱫᱟᱜ ᱛᱟᱵᱚᱱ᱾ ᱟᱨ ᱱᱚᱜᱼᱚ ᱱᱚᱛᱮ ᱨᱮᱱᱟᱜ ᱱᱚᱜᱼᱚᱭ ᱪᱷᱳᱞᱟ ᱢᱮᱱᱟᱜ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱷᱟᱹᱧᱪᱤ ᱯᱮᱨᱮᱡ ᱱᱚᱰᱮ ᱢᱮᱱᱟᱜ ᱟᱠᱟᱫᱼᱟ᱾ ᱟᱹᱰᱤ ᱜᱟᱱ ᱜᱮ ᱱᱟᱦᱟᱜ ᱚᱱᱠᱟ ᱯᱩᱨᱟᱹ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ ᱜᱚᱢᱠᱮ ᱛᱟᱠᱚ᱾ ᱥᱟᱨᱦᱟᱣ ᱠᱚᱣᱟ ᱵᱚ, ᱡᱟᱦᱳ ᱫᱤᱥᱚᱢ ᱦᱚᱲ ᱠᱷᱚᱱᱟᱜ ᱠᱚ ᱫᱮᱵᱟ ᱥᱮᱵᱟᱭᱮᱫ ᱠᱚᱣᱟ ᱟᱵᱚ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱟᱨ ᱯᱷᱨᱤ ᱛᱮᱜᱮ ᱱᱟᱦᱟᱜ ᱛᱟᱵᱚᱱ ᱱᱚᱣᱟ ᱠᱚᱫᱚ ᱡᱚᱛᱚ᱾ ᱵᱟᱨᱭᱟ ᱵᱟᱨᱭᱟ ᱜᱤᱞᱟᱹᱥ ᱠᱤᱱ ᱥᱟᱵ ᱟᱠᱟᱫ ᱱᱩᱠᱤᱱ ᱫᱚ, ᱟᱹᱰᱤ ᱜᱟᱱ ᱠᱤᱱ ᱡᱟᱝ ᱠᱟᱜᱼᱟ᱾ ᱟᱨ ᱱᱚᱜᱼᱚ ᱱᱚᱝᱠᱟ ᱵᱚᱱ ᱧᱮᱞ ᱫᱟᱲᱮᱭᱟᱠᱚ ᱠᱟᱱ ᱜᱮᱭᱟ, ᱡᱟᱦᱟᱸ ᱪᱮ ᱫᱤᱥᱚᱢ ᱦᱚᱲ ᱠᱚ ᱛᱟᱨᱟ ᱠᱚᱫᱚ ᱱᱟᱦᱟᱜ ᱠᱚ ᱨᱩᱣᱟᱹᱲ ᱠᱟᱱᱟ ᱛᱟᱵᱚᱱ᱾ ᱟᱨ ᱛᱟᱨᱟ ᱠᱚᱫᱚ ᱱᱟᱦᱟᱜ ᱦᱟᱱᱛᱮ ᱠᱚ ᱥᱮᱱᱚᱜ ᱠᱟᱱᱟ ᱛᱟᱵᱚᱱ, ᱚᱱᱛᱮ ᱜᱟᱰᱟ ᱥᱮᱫ᱾ ᱟᱨ ᱵᱷᱤᱲ ᱠᱚᱫᱚ ᱟᱹᱰᱤ ᱥᱚᱠᱛᱚ ᱜᱮ ᱱᱟᱦᱟᱜ ᱵᱷᱤᱲ ᱠᱚᱫᱚ ᱛᱟᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱟᱨ ᱟᱵᱚ ᱫᱚ ᱱᱟᱦᱟᱜ ᱛᱟᱵᱚᱱ ᱡᱟᱦᱟᱸ ᱥᱮ ᱱᱚᱣᱟ ᱪᱮᱫ ᱞᱤᱧ ᱢᱮᱱᱟ, ᱜᱟᱰᱟ ᱟᱲᱮ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱡᱟᱦᱳ ᱟᱹᱰᱤ ᱥᱚᱠᱛᱚ ᱜᱮ ᱱᱟᱦᱟᱜ ᱫᱤᱥᱚᱢ ᱦᱚᱲ ᱠᱚ ᱱᱟᱦᱟᱜ ᱠᱚ ᱦᱮᱡ ᱥᱮᱴᱮᱨ ᱟᱠᱟᱱᱟ᱾ ᱟᱨ ᱱᱩᱠᱤᱱ ᱦᱚᱸ ᱱᱟᱦᱟᱜ ᱠᱤᱱ ᱦᱮᱡ ᱥᱮᱴᱮᱨ ᱟᱠᱟᱱᱟ ᱛᱟᱵᱚᱱ, ᱱᱩᱠᱤᱱ ᱵᱚᱭᱦᱟ ᱛᱟᱹᱠᱤᱱ᱾ ᱚᱠᱟ ᱠᱷᱚᱱᱟᱜ ᱵᱤᱱ ᱥᱮᱴᱮᱨ ᱟᱠᱟᱱᱟ? ᱟᱹᱞᱤᱧ ᱫᱚ ᱫᱚᱞᱥᱚᱨᱟ᱾ ᱫᱚᱞᱥᱚᱨᱟ, ᱚᱠᱟ ᱫᱚᱞᱥᱚᱨᱟ? ᱡᱷᱟᱲᱠᱷᱚᱸᱰ? ᱱᱚᱰᱮ? ᱡᱷᱟᱹᱨᱤ ᱴᱟᱺᱰᱤ ᱫᱚᱞᱥᱚᱨᱟ ᱵᱟᱪᱮ, ᱵᱟᱨ ᱦᱚᱲ ᱜᱮ? ᱟᱬᱜᱟᱛ ᱨᱮᱜᱮ ᱯᱟᱞᱮᱱ? ᱟᱬᱜᱟᱛ ᱨᱮ ᱵᱟᱪᱮ, ᱯᱩᱨᱟᱹ᱾ ᱟᱨ ᱪᱮᱫ ᱞᱮᱠᱟ ᱟᱵᱚ ᱤᱱᱡᱚᱭ ᱵᱟᱲᱟ ᱠᱮᱜᱼᱟ ᱵᱚ? ᱤᱱᱡᱚᱭ ᱦᱩᱭᱮᱱᱟ᱾ ᱯᱩᱨᱟᱹ, ᱦᱮᱸ? ᱦᱳᱭ, ᱦᱟᱱᱟ ᱯᱟᱥᱴᱟ ᱢᱟ ᱵᱟᱭ ᱯᱟᱨᱚᱢ ᱠᱟᱱᱟ, ᱱᱚᱣᱟ ᱟᱪᱪᱷᱟ᱾ ᱫᱷᱟᱨᱮ ᱨᱮᱜᱮ ᱵᱚᱱ ᱯᱟᱭᱨᱟ ᱵᱟᱲᱟ ᱧᱚᱜ ᱮᱱᱟ᱾ ᱚ ᱦᱚᱸ, ᱟᱫᱚ ᱯᱟᱭᱨᱟ ᱯᱟᱭᱨᱟ ᱛᱮ ᱦᱩᱱᱟᱹᱝ ᱦᱟᱱᱟ ᱥᱟ ᱵᱚ ᱯᱟᱨᱚᱢᱚᱜᱼᱟ, ᱵᱟᱭ ᱜᱟᱱᱚᱜ ᱠᱟᱱᱟ᱾ ᱚᱱᱠᱟ ᱢᱟ ᱵᱟᱭ ᱜᱟᱱᱚᱜ ᱠᱟᱱᱟ, ᱡᱟᱹᱥᱛᱤ ᱦᱚᱸ ᱵᱟᱵᱚᱱ ᱵᱟᱲᱟᱭᱟ ᱯᱟᱭᱨᱟ ᱦᱚᱸ, ᱟᱹᱰᱤ ᱰᱷᱮᱨ ᱫᱟᱜ ᱦᱚᱸ ᱢᱮᱱᱟᱜᱼᱟ᱾ ᱦᱳᱭ, ᱦᱳᱭ᱾ ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱧᱤᱫᱟᱹ ᱠᱚᱢᱟ ᱱᱟᱦᱟᱜ ᱚᱸᱰᱮ ᱥᱚᱢᱟᱡᱽ ᱥᱤᱝᱨᱟᱹᱭ ᱠᱚ ᱢᱮᱱᱟᱜ ᱫᱚ, ᱟᱫᱚ ᱪᱮᱫ ᱞᱮᱠᱟ ᱛᱟᱦᱮᱱ ᱠᱟᱱᱟ ᱵᱚ ᱪᱮ ᱨᱩᱣᱟᱹᱲ? ᱪᱮ ᱟᱨᱚ ᱵᱚ ᱦᱤᱡᱩᱜᱼᱟ? ᱟᱵᱚ ᱢᱟ ᱯᱮᱲᱟ ᱠᱚᱦᱚᱸ ᱵᱟᱹᱪᱩᱜ ᱠᱚᱣᱟ, ᱟᱨ ᱚᱠᱚᱭ ᱦᱚᱸ ᱥᱟᱵ ᱦᱚᱸ ᱵᱟᱵᱚᱱ ᱯᱮᱲᱟ ᱫᱟᱲᱮᱭᱟᱜ ᱠᱟᱱᱟ, ᱟᱨ ᱚᱲᱟᱜ ᱥᱮᱫ ᱜᱮ ᱱᱟᱦᱟᱜ ᱵᱚᱱ ᱢᱚᱱᱮᱭᱟᱠᱟᱜᱼᱟ᱾ ᱚ, ᱟᱨ ᱵᱟᱠᱷᱟᱱ ᱥᱮᱴᱮᱨᱚᱜ ᱢᱟ ᱟᱫᱚ᱾ ᱦᱳᱭ᱾ ᱮᱱᱮᱡ ᱥᱮᱨᱮᱧ ᱠᱚ ᱱᱟᱦᱟᱜ ᱢᱮᱱᱟᱜᱼᱟ, ᱞᱟᱜᱽᱲᱮ ᱠᱚ ᱪᱮ ᱪᱮᱫ ᱠᱚ? ᱪᱮᱫ ᱨᱚᱲ ᱠᱟᱹᱱᱟᱹᱧ? ᱴᱷᱤᱠ ᱜᱮᱭᱟ ᱛᱚᱵᱮ, ᱪᱮ ᱦᱟᱱᱛᱮ ᱱᱟᱦᱟᱜ, ᱚᱱᱛᱮ ᱵᱚ ᱢᱚᱦᱰᱟ ᱧᱚᱜᱚᱜᱼᱟ ᱠᱟᱹᱴᱤᱡ ᱞᱟᱛᱟᱨ ᱥᱮᱫ, ᱦᱮᱸ ᱪᱮ? ᱦᱮᱸ, ᱦᱟᱱᱛᱮ ᱵᱚ ᱤᱭᱟᱹ ᱧᱚᱜᱚᱜᱼᱟ᱾ ᱴᱷᱤᱠ ᱜᱮᱭᱟ ᱛᱚᱵᱮ, ᱫᱮᱞᱟ ᱚᱱᱛᱮ ᱫᱚ ᱱᱟᱦᱟᱜ ᱵᱚ ᱟᱬᱜᱚ ᱧᱚᱜᱚᱜᱼᱟ ᱞᱟᱛᱟᱨ ᱥᱮᱫ ᱟᱫᱚ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱱᱚᱣᱟ ᱠᱚᱨᱮ ᱢᱮᱱᱟᱜ ᱟᱠᱟᱫ ᱠᱚᱣᱟ ᱫᱤᱥᱚᱢ ᱦᱚᱲ ᱠᱚᱯᱮ ᱧᱮᱞ ᱫᱟᱲᱮ ᱠᱚ ᱠᱟᱱ ᱜᱮᱭᱟ᱾ ᱦᱮᱸ ᱥᱮ, ᱱᱤᱛᱚᱜ ᱫᱚ ᱱᱟᱦᱟᱜ ᱱᱚᱣᱟ ᱜᱟᱰᱟ ᱵᱷᱤᱛᱤᱨ ᱵᱚ ᱵᱚᱞᱚᱭᱮᱱᱟ᱾ ᱟᱨ ᱫᱟᱜ ᱠᱚᱫᱚ ᱱᱟᱦᱟᱜ ᱢᱮᱱᱟᱜ ᱟᱠᱟᱫ ᱜᱮᱭᱟ᱾ ᱟᱨ ᱱᱚᱜᱼᱚ ᱱᱚᱝᱠᱟ ᱛᱟᱵᱚ ᱱᱤᱛᱚᱜ ᱜᱮ ᱱᱟᱦᱟᱜ ᱠᱚ ᱦᱤᱡᱩᱜ ᱠᱟᱱᱟ ᱛᱟᱨᱟ ᱠᱚᱫᱚ, ᱱᱩᱠᱩ ᱯᱮ ᱧᱮᱞ ᱫᱟᱲᱮ ᱠᱚ ᱠᱟᱱ ᱜᱮᱭᱟ᱾ ᱯᱩᱨᱟᱹ ᱢᱟᱱᱮ ᱵᱚᱸᱜᱟ ᱞᱮᱠᱟ ᱥᱟᱡᱟᱣ ᱠᱟᱛᱮ ᱠᱚ ᱥᱮᱴᱮᱨᱚᱜ ᱠᱟᱱᱟ ᱚᱱᱟ ᱜᱟᱰᱟ ᱵᱷᱤᱛᱤᱨ᱾ ᱟᱨ ᱚᱱᱮ ᱚᱱᱟ ᱠᱚᱨᱮ ᱢᱮᱱᱟᱜ ᱠᱚᱣᱟ ᱛᱟᱨᱟ ᱠᱚᱫᱚ, ᱩᱱᱠᱩ ᱯᱷᱳᱴᱳ ᱵᱟᱲᱟᱜ ᱠᱟᱱᱟ ᱠᱚ, ᱪᱤᱠᱟᱹ ᱵᱟᱲᱟᱜ ᱠᱟᱱᱟ ᱠᱚ᱾ ᱟᱨ ᱫᱮᱞᱟ ᱚᱱᱛᱮ ᱜᱮ ᱟᱵᱚ ᱦᱚᱸ ᱨᱮᱞᱟᱣ ᱥᱮᱱᱚᱜ ᱠᱟᱱᱟ ᱵᱚ, ᱪᱮᱫ ᱞᱮᱠᱟ ᱦᱟᱱᱛᱮ ᱯᱟᱨᱚᱢ ᱠᱚ ᱜᱟᱱᱚᱜ ᱠᱟᱱᱟ ᱥᱮ ᱵᱟᱝᱜᱮ᱾ ᱟᱢ ᱦᱚᱲ ᱟᱢ᱾ ᱛᱮ᱾ ᱦᱮᱸ, ᱦᱳᱭ, ᱡᱚᱛᱚ ᱦᱚᱲ ᱜᱮ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱟᱹᱰᱤ ᱥᱚᱠᱛᱚ ᱱᱟᱜ ᱫᱟᱜ ᱢᱮᱱᱟᱜ ᱟᱠᱟᱫ ᱛᱟᱵᱚᱱ ᱱᱮᱥ ᱫᱚ ᱱᱚᱣᱟ, ᱡᱟᱦᱟᱸ ᱥᱮ ᱜᱟᱰᱟ ᱨᱮ ᱱᱟᱜ ᱛᱟᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱰᱮ, ᱡᱟᱦᱟᱸ ᱥᱮ ᱱᱚᱣᱟ ᱛᱮ ᱱᱟᱜ ᱠᱚ ᱯᱟᱨᱚᱢᱚᱜ ᱠᱟᱱᱟ ᱠᱚ, ᱨᱩᱣᱟᱹᱲ ᱠᱟᱱᱟ ᱠᱚ᱾ ᱡᱟᱦᱟᱸ ᱥᱮ ᱱᱚᱜᱼᱚᱭ ᱛᱟᱵᱚᱱ ᱱᱚᱰᱮ ᱱᱟᱜ ᱠᱚ ᱵᱮᱱᱟᱣ ᱟᱠᱟᱫᱼᱟ ᱯᱟᱨᱚᱢᱟᱜ᱾ ᱟᱨ ᱱᱚᱜᱼᱚᱭ ᱛᱟᱨᱟ ᱛᱟᱵᱚᱱ ᱟᱨ ᱢᱤᱫᱴᱟᱝ, ᱱᱚᱣᱟ ᱠᱚᱨᱮᱱᱟᱜ ᱫᱤᱥᱚᱢ ᱦᱚᱲ ᱠᱚ ᱯᱩᱨᱟᱹ ᱠᱚ ᱛᱟᱲᱟ ᱟᱠᱟᱱᱟ ᱯᱟᱨᱚᱢ ᱵᱟᱠᱷᱨᱟ ᱛᱮ ᱛᱟᱨᱟ ᱠᱚᱫᱚ᱾ ᱯᱩᱨᱟᱹ ᱢᱟᱱᱮ ᱛᱟᱨᱟ ᱠᱚᱫᱚ ᱱᱩᱠᱩ ᱯᱟᱨᱚᱢ ᱠᱚᱫᱚ ᱯᱩᱨᱟᱹ ᱞᱚᱦᱚᱫ᱾ ᱮ ᱱᱤᱭᱟᱹ ᱫᱟᱜ ᱠᱚᱫᱚ ᱱᱟᱜ ᱢᱮᱱᱟᱜ ᱟᱠᱟᱫ ᱛᱟᱵᱚᱱ ᱰᱷᱮᱨ ᱜᱮ᱾ ᱱᱚᱝᱠᱟ ᱱᱤᱛᱚᱜ ᱫᱚ ᱡᱟᱦᱟᱸ ᱥᱮ ᱱᱚᱣᱟ ᱜᱟᱰᱟ ᱵᱷᱤᱛᱤᱨ ᱨᱮ ᱱᱟᱜ ᱵᱚ ᱵᱚᱞᱚ ᱦᱮᱡ ᱮᱱᱟ᱾ ᱟᱫᱚ ᱪᱮᱫ ᱞᱤᱧ ᱢᱮᱱᱟ, ᱯᱟᱨᱚᱢ ᱢᱟ ᱵᱟᱭ ᱜᱟᱱᱚᱜ ᱠᱟᱱᱟ, ᱟᱹᱰᱤ ᱥᱚᱠᱛᱚ ᱛᱟᱵᱚᱱ ᱫᱟᱜ ᱞᱤᱸᱡᱤᱱ ᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ ᱱᱚᱜᱼᱚᱭ, ᱢᱟᱱᱮ ᱟᱹᱰᱤ ᱥᱚᱠᱛᱚ ᱫᱟᱜ ᱢᱮᱱᱟᱜ ᱟᱠᱟᱫᱼᱟ᱾ ᱟᱨ ᱫᱤᱥᱚᱢ ᱦᱚᱲ ᱠᱚᱫᱚ ᱱᱟᱜ ᱢᱮᱱᱟᱜ ᱟᱠᱟᱫ ᱠᱚᱜᱮᱭᱟ᱾ ᱟᱫᱚ ᱟᱠᱚ ᱯᱟᱨᱚᱢ ᱵᱟᱠᱷᱨᱟ ᱛᱮ ᱱᱚᱰᱮ ᱱᱟᱜ ᱛᱟᱵᱚᱱ ᱠᱚ ᱵᱮᱱᱟᱣ ᱟᱠᱟᱫᱼᱟ ᱡᱟᱦᱟᱸ ᱥᱮ ᱯᱟᱨᱚᱢ ᱞᱟᱹᱜᱤᱫ ᱛᱮ᱾ ᱟᱫᱚ ᱚᱱᱟ ᱛᱮᱜᱮ ᱱᱟᱜ ᱠᱚ ᱯᱟᱨᱚᱢᱚᱜ ᱠᱟᱱᱟ ᱠᱚ, ᱦᱤᱡᱩᱜ ᱠᱟᱱᱟ ᱠᱚ᱾ ᱟᱫᱚ ᱚᱠᱟ ᱞᱮᱠᱟ ᱥᱤᱥᱴᱮᱢ ᱟᱛᱮ ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ᱾ ᱟᱫᱚ ᱫᱮᱞᱟ ᱟᱵᱚ ᱱᱟᱦᱟᱜ ᱵᱚ ᱯᱟᱨᱚᱢ ᱠᱮ ᱠᱟᱱᱟ ᱪᱮ ᱵᱟᱝ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ᱾ ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱛᱟᱵᱚᱱ, ᱡᱟᱦᱟᱸ ᱥᱮ ᱪᱮᱫ ᱞᱤᱧ ᱢᱮᱱᱟ, ᱱᱚᱰᱮ ᱧᱮᱧᱮᱞ ᱵᱟᱠᱷᱨᱟ ᱛᱮ᱾ ᱱᱤᱛᱚᱜ ᱫᱚ ᱱᱟᱦᱟᱜ ᱠᱚ ᱫᱮᱡᱚᱜ ᱠᱟᱱᱟ, ᱡᱟᱦᱟᱸ ᱪᱮ ᱱᱚᱣᱟ ᱫᱚ ᱱᱟᱦᱟᱜ ᱟᱵᱚᱣᱟᱜ ᱫᱮᱥᱤ ᱡᱟᱦᱟᱡᱽ ᱠᱟᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱱᱩᱠᱩ ᱡᱟᱦᱟᱸ ᱥᱮ ᱵᱤᱴᱤ ᱠᱚ, ᱢᱟᱹᱭ ᱠᱚ, ᱟᱭᱳ ᱛᱟᱠᱚ ᱠᱚ ᱡᱚᱛᱚ ᱱᱚᱰᱮ ᱱᱟᱦᱟᱜ ᱠᱚ ᱫᱮᱡᱚᱜ ᱠᱟᱱᱟ, ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ᱾ ᱛᱚᱵᱮ ᱱᱚᱰᱮ ᱱᱟᱦᱟᱜ ᱠᱚ ᱢᱮᱱᱟᱜ ᱛᱟᱵᱚᱱ᱾ ᱟᱨᱟᱢ ᱛᱮ, ᱟᱨᱟᱢ ᱛᱮ᱾ ᱧᱮᱞ ᱫᱟᱲᱮᱭᱟᱠᱚ ᱠᱟᱱ ᱜᱮᱭᱟ ᱯᱮ᱾ ᱠᱚ ᱥᱮᱱᱚᱜ ᱠᱟᱱᱟ ᱯᱮ, ᱧᱮᱞ ᱫᱟᱲᱮᱭᱟᱠᱚ ᱠᱟᱱ ᱜᱮᱭᱟ᱾ ᱱᱩᱠᱤᱱ ᱫᱚ ᱱᱟᱦᱟᱜ, ᱚᱱᱟ ᱫᱚ ᱫᱮᱥᱤ ᱡᱟᱦᱟᱡᱽ ᱠᱟᱱᱟ᱾ ᱚᱱᱟ ᱦᱚᱸ ᱯᱷᱨᱤ ᱛᱮ ᱱᱟᱦᱟᱜ ᱠᱚ ᱯᱟᱨᱚᱢᱚᱜ ᱠᱟᱱᱟ, ᱯᱷᱨᱤ ᱛᱮᱜᱮ᱾ ᱟᱪᱪᱷᱟ, ᱯᱷᱨᱤ ᱣᱟᱞᱟ ᱠᱟᱱᱟ᱾ ᱱᱚᱝᱠᱟ ᱛᱟᱵᱚᱱ ᱱᱤᱛᱚᱜ ᱫᱚ ᱡᱟᱦᱟᱸ ᱥᱮ ᱟᱵᱚᱣᱟᱜ ᱱᱚᱣᱟ ᱫᱮᱥᱤ ᱡᱟᱦᱟᱡᱽ ᱨᱮ ᱱᱟᱦᱟᱜ ᱵᱚ ᱫᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱫᱚ ᱡᱟᱦᱟᱸᱭ ᱫᱚ ᱛᱟᱵᱚ ᱫᱟᱹᱲ ᱟᱠᱟᱫ ᱛᱟᱵᱚᱱ ᱠᱟᱹᱴᱤᱡ ᱧᱮᱞ ᱧᱚᱜ ᱠᱚ᱾ ᱱᱚᱝᱠᱟ᱾ ᱱᱤᱛᱚᱜ ᱫᱚ ᱱᱟᱦᱟᱜ ᱵᱚ ᱯᱟᱨᱚᱢᱚᱜ ᱠᱟᱱᱟ᱾ ᱤᱱᱟᱹᱜ ᱥᱟᱸᱜᱮ ᱜᱟᱱ ᱜᱮ ᱱᱟᱦᱟᱜ ᱞᱮ ᱫᱮᱡ ᱟᱠᱟᱱᱟ᱾ ᱱᱚᱜᱼᱚ ᱱᱚᱝᱠᱟ ᱦᱤᱞᱟᱹᱜ ᱠᱟᱱᱟ ᱯᱩᱨᱟᱹ ᱢᱟᱱᱮ᱾ ᱟᱨ ᱱᱚᱜᱼᱚ ᱱᱚᱝᱠᱟ ᱧᱮᱞ ᱧᱚᱜ ᱠᱚᱯᱮ ᱫᱤᱥᱚᱢ ᱦᱚᱲ ᱠᱚ᱾ ᱨᱚᱲ ᱡᱚᱝ ᱟᱞᱮ, ᱨᱚᱲ ᱡᱚᱝ ᱢᱮ᱾ ᱵᱟᱨ ᱦᱚᱲ ᱟᱹᱞᱤᱧ ᱱᱟᱦᱟᱜ᱾ ᱵᱟᱨ ᱦᱚᱲ᱾ ᱦᱟᱭ ᱜᱚᱢᱠᱮ, ᱱᱟᱹᱠᱤ ᱫᱟᱜ ᱛᱟᱞᱟ ᱨᱮᱠᱤᱱ ᱵᱚᱞᱚ ᱟᱠᱟᱱᱟ᱾ ᱵᱮᱥ ᱞᱮᱠᱟ ᱟᱹᱛᱩ ᱟᱹᱵᱤᱱ ᱥᱚᱡᱷᱮ ᱦᱟᱱᱛᱮ ᱡᱷᱟᱲᱠᱷᱚᱸᱰ ᱫᱤᱥᱚᱢ᱾ ᱡᱷᱟᱲᱠᱷᱚᱸᱰ ᱢᱟ ᱡᱷᱟᱲᱠᱷᱚᱸᱰ ᱠᱟᱱ ᱜᱮᱭᱟ᱾ ᱦᱮᱸ, ᱞᱟᱹᱭ ᱵᱤᱱ᱾ ᱟᱹᱰᱤ ᱢᱚᱡᱟ, 5 ᱴᱟᱠᱟ ᱛᱮ ᱤᱱᱡᱚᱭ ᱦᱩᱭᱩᱜ ᱠᱟᱱᱟ᱾ 5 ᱴᱟᱠᱟ᱾ ᱱᱚᱣᱟ ᱚᱠᱚᱭ ᱪᱟᱯᱚᱞ ᱪᱚ ᱱᱟᱜ ᱟᱹᱛᱩ ᱠᱮᱜᱼᱟ ᱛᱟᱵᱚᱱ᱾ ᱢᱟᱢᱟ, ᱞᱟᱜᱟ ᱛᱟᱵᱚ ᱯᱮ, ᱡᱚᱜᱟᱲ ᱠᱚ ᱛᱟᱵᱚ, ᱯᱟᱪᱟᱨ᱾ ᱟᱨ ᱱᱚᱜᱼᱚ ᱱᱚᱝᱠᱟ ᱛᱟᱵᱚᱱ ᱵᱷᱤᱲ, ᱡᱟᱦᱟᱸ ᱥᱮ ᱜᱟᱰᱟ ᱱᱚᱣᱟ ᱥᱟᱦᱟ ᱨᱮᱯᱮ ᱧᱮᱞ ᱫᱟᱲᱮᱭᱟᱜ ᱠᱟᱱᱟ ᱛᱟᱵᱚᱱ᱾ ᱟᱨ ᱱᱚᱣᱟ ᱠᱚᱨᱮ ᱫᱚ ᱱᱚᱜᱼᱚ ᱱᱚᱝᱠᱟ ᱠᱤᱨᱤᱧ ᱵᱟᱲᱟ ᱜᱮ, ᱫᱟᱬᱟ ᱵᱟᱲᱟ ᱜᱮ, ᱟᱨ ᱪᱮᱫ ᱱᱚᱰᱮ ᱫᱚ ᱪᱮᱫ ᱦᱩᱭᱩᱜ ᱠᱟᱱᱟ, ᱪᱮᱛᱟᱛ ᱦᱚᱸ ᱵᱟᱭ ᱦᱩᱭᱩᱜ ᱠᱟᱱᱟ᱾ ᱨᱩ ᱠᱚᱢᱟ ᱮᱱᱟᱝ ᱠᱚᱨᱮ ᱠᱚ ᱪᱟᱵᱟ ᱵᱟᱲᱟ ᱠᱮᱜᱼᱟ, ᱱᱤᱛᱚᱜ ᱫᱚ ᱱᱚᱜᱼᱚ ᱱᱚᱝᱠᱟ ᱫᱟᱬᱟ ᱵᱟᱲᱟ ᱜᱮ, ᱞᱟᱹᱰᱩ ᱡᱚᱢ ᱠᱚᱜᱮ᱾ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱛᱟᱵᱚᱱ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ᱾ ᱵᱚᱱ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱱᱚᱰᱮ ᱫᱚ ᱱᱟᱦᱟᱜ ᱥᱩᱨᱢᱤ ᱟᱨ ᱫᱷᱩᱨᱢᱤ ᱛᱤᱠᱤᱱ ᱱᱟᱦᱟᱜ ᱛᱟᱵᱚᱱ ᱱᱚᱰᱮ ᱱᱟᱦᱟᱜ ᱵᱚᱸᱜᱟ ᱵᱩᱨᱩ ᱠᱤᱱ ᱧᱟᱢᱟ, ᱱᱚᱰᱮ ᱱᱟᱦᱟᱜ ᱠᱚ ᱯᱮᱨᱮᱡ ᱩᱢᱟᱹᱲ ᱠᱤᱱᱟ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱱᱚᱰᱮ ᱱᱟᱦᱟᱜ ᱱᱚᱜᱼᱚᱭ ᱛᱟᱵᱚᱱ ᱱᱟᱦᱟᱜ ᱱᱚᱰᱮ ᱱᱟᱜ ᱢᱮᱱᱟᱜ ᱟᱠᱟᱜᱼᱟ, ᱱᱚᱜᱼᱚᱭ ᱜᱟᱰᱟ ᱞᱮᱠᱟ ᱱᱟᱦᱟᱜ ᱛᱟᱵᱚᱱ ᱢᱮᱱᱟᱜ ᱟᱠᱟᱜᱼᱟ᱾ ᱟᱨ ᱱᱚᱣᱟ ᱥᱩᱨ ᱨᱮᱜᱮ ᱱᱟᱦᱟᱜ ᱛᱟᱵᱚᱱ ᱟᱹᱠᱤᱱ ᱫᱚ ᱱᱟᱦᱟᱜ ᱵᱚᱸᱜᱟ ᱵᱩᱨᱩ ᱱᱟᱦᱟᱜ ᱠᱚ ᱮᱢᱟ ᱠᱤᱱᱟ, ᱯᱮᱨᱮᱡ ᱩᱢᱟᱹᱲ ᱟᱹᱠᱤᱱᱟ ᱠᱚ᱾ ᱱᱚᱜᱼᱚᱭ ᱛᱟᱨᱟ ᱱᱟᱦᱟᱜ ᱯᱮ ᱧᱮᱞ ᱫᱟᱲᱮᱭᱟᱜ ᱠᱟᱱᱟ᱾ ᱟᱨ ᱥᱮ ᱱᱚᱜᱼᱚᱭ ᱱᱚᱰᱮ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱱᱤᱛᱚᱜ ᱫᱚ ᱱᱟᱦᱟᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ, ᱡᱟᱦᱟᱸ ᱪᱮ ᱱᱟᱦᱟᱜ ᱥᱩᱨᱢᱤ ᱫᱷᱩᱨᱢᱤ ᱛᱤᱠᱤᱱᱟᱜ ᱵᱚᱸᱜᱟ ᱛᱷᱟᱱ ᱵᱚ ᱥᱮᱴᱮᱨ ᱟᱠᱟᱱᱟ᱾ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚᱭ ᱱᱚᱰᱮ ᱜᱮ ᱱᱟᱦᱟᱜ ᱟᱹᱠᱤᱱ ᱫᱚ ᱱᱟᱦᱟᱜ ᱵᱚᱸᱜᱟ ᱵᱩᱨᱩ ᱱᱟᱦᱟᱜ ᱠᱚ ᱮᱢᱟ ᱠᱤᱱᱟ, ᱢᱮᱱᱫᱚ ᱟᱹᱠᱤᱱ ᱱᱟᱦᱟᱜ ᱠᱚ ᱯᱮᱨᱮᱡ ᱩᱢᱟᱹᱲ ᱟᱹᱠᱤᱱᱟ ᱛᱟᱵᱚᱱ, ᱦᱮᱸ ᱥᱮ᱾ ᱟᱨ ᱱᱚᱣᱟ ᱥᱩᱨ ᱨᱮᱜᱮ ᱛᱟᱵᱚᱱ ᱱᱚᱰᱮ ᱱᱟᱦᱟᱜ ᱢᱮᱱᱟᱜ ᱟᱠᱟᱜᱼᱟ ᱥᱩᱨᱢᱤ ᱟᱦᱟᱨ ᱟᱨ ᱫᱷᱩᱨᱢᱤ ᱟᱦᱟᱨ ᱱᱟᱦᱟᱜ ᱛᱟᱵᱚᱱ ᱢᱮᱱᱟᱜ ᱟᱠᱟᱜᱼᱟ᱾ ᱟᱨ ᱡᱟᱦᱟᱸ ᱛᱤᱱᱟᱹᱜ ᱱᱟᱦᱟᱜ ᱵᱚ ᱵᱟᱲᱟᱭᱟ, ᱡᱟᱦᱟᱸ ᱥᱮ ᱥᱩᱨᱢᱤ ᱟᱨ ᱫᱷᱩᱨᱢᱤ ᱛᱤᱠᱤᱱ ᱫᱚ ᱱᱟᱦᱟᱜ ᱡᱟᱦᱟᱸ ᱥᱮ ᱵᱚᱭᱦᱟ ᱠᱩᱲᱤ ᱠᱟᱱᱟ ᱠᱤᱱ, ᱚᱱᱟ ᱦᱚᱸ ᱱᱟᱹᱨᱜᱤ ᱟᱹᱛᱩ ᱨᱮᱱ᱾ ᱟᱫᱚ ᱱᱚᱛᱮ ᱜᱮ ᱡᱟᱦᱟᱸ ᱥᱮ ᱜᱩᱨᱤᱡ ᱦᱟᱞᱟᱝ ᱠᱤᱱ ᱦᱮᱡ ᱞᱮᱱᱟ ᱥᱮ ᱱᱟᱦᱟᱜ ᱚᱠᱟ ᱞᱮᱠᱟ, ᱚᱱᱠᱟ ᱱᱟᱦᱟᱜ ᱞᱟᱹᱭ ᱵᱟᱲᱟᱭᱟᱠᱚ ᱡᱟᱦᱟᱸ ᱥᱮ ᱦᱟᱯᱲᱟᱢ ᱠᱚ᱾ ᱟᱫᱚ ᱱᱚᱛᱮ ᱨᱮᱜᱮ ᱱᱟᱦᱟᱜ ᱟᱹᱠᱤᱱ ᱫᱚ ᱱᱟᱦᱟᱜ ᱠᱤᱱ ᱵᱚᱸᱜᱟᱭᱮᱱᱟ, ᱢᱮᱱᱫᱚ ᱱᱟᱦᱟᱜ ᱠᱤᱱ ᱟᱸᱜᱮᱱ ᱞᱮᱱᱟ᱾ ᱟᱫᱚ ᱩᱱᱠᱤᱱᱟᱜ ᱧᱩᱛᱩᱢ ᱛᱮᱜᱮ ᱡᱟᱦᱟᱸ ᱥᱮ ᱱᱚᱣᱟ ᱰᱟᱵᱽᱨᱟ ᱥᱮᱸᱫᱽᱨᱟ ᱡᱚᱦᱚᱜ ᱨᱮᱜᱮ ᱛᱟᱵᱚᱱ ᱟᱹᱠᱤᱱ ᱦᱚᱸ ᱱᱟᱦᱟᱜ ᱠᱚ ᱯᱮᱨᱮᱡ ᱩᱢᱟᱹᱲ ᱟᱹᱠᱤᱱᱟ, ᱢᱮᱱᱫᱚ ᱱᱟᱦᱟᱜ ᱠᱚ ᱵᱚᱸᱜᱟ ᱵᱩᱨᱩ ᱟᱹᱠᱤᱱᱟ᱾ ᱟᱫᱚ ᱚᱱᱠᱟ ᱦᱚᱸ ᱱᱟᱦᱟᱜ ᱠᱚ ᱞᱟᱹᱭᱟ ᱡᱮ ᱛᱟᱨᱟ ᱦᱟᱯᱲᱟᱢ ᱠᱚᱫᱚ ᱡᱮ ᱯᱟᱹᱦᱤᱞ ᱫᱚ ᱡᱟᱦᱟᱸ ᱱᱚᱣᱟ ᱛᱟᱵᱚᱱ ᱰᱟᱵᱽᱨᱟ ᱥᱮᱸᱫᱽᱨᱟ ᱢᱮᱱᱫᱚ ᱛᱟᱵᱚᱱ ᱮᱛᱚᱦᱚᱵ ᱦᱤᱞᱳᱜ ᱢᱟ ᱱᱟᱦᱟᱜ ᱵᱚᱸᱜᱟ ᱵᱩᱨᱩ ᱟᱨ ᱫᱚᱥᱟᱨ ᱦᱤᱞᱳᱜ ᱢᱟ ᱱᱟᱦᱟᱜ ᱯᱨᱳᱜᱨᱟᱢ ᱠᱚ ᱛᱟᱦᱮᱱᱟ, ᱟᱨ ᱵᱟᱝ ᱛᱟᱵᱚᱱ ᱧᱤᱫᱟᱹ ᱠᱷᱚᱱ ᱜᱮ ᱛᱟᱦᱮᱱᱟ, ᱡᱟᱦᱟᱸ ᱞᱮᱠᱟ ᱥᱤᱝᱨᱟᱹᱭ ᱠᱚ ᱛᱟᱦᱮᱱᱟ, ᱠᱟᱲᱟ ᱴᱟᱢᱟᱠ ᱨᱩ ᱠᱚ ᱛᱟᱦᱮᱱᱟ᱾ ᱟᱫᱚ ᱚᱱᱠᱟ ᱦᱚᱸ ᱱᱟᱜ ᱠᱚ ᱞᱟᱹᱭᱟ ᱡᱮ ᱡᱟᱦᱟᱸ ᱛᱤᱱ ᱵᱮᱲᱟ ᱨᱮ ᱛᱟᱵᱚᱱ ᱥᱤᱝᱨᱟᱹᱭ ᱠᱚ ᱱᱟᱜ ᱦᱩᱭᱩᱜᱼᱟ, ᱵᱟᱱᱟᱢ ᱠᱚ ᱱᱟᱜ ᱠᱚ ᱨᱩᱭᱟ ᱱᱚᱣᱟ ᱥᱩᱨ ᱠᱚᱨᱮ, ᱟᱨ ᱵᱟᱝ ᱱᱟᱜ ᱛᱟᱵᱚᱱ ᱴᱟᱢᱟᱠ ᱠᱚ ᱱᱟᱜ ᱠᱚ ᱨᱩᱭᱟ, ᱛᱚ ᱩᱱ ᱡᱚᱦᱚᱜ ᱡᱟᱦᱟᱸ ᱪᱮ ᱱᱚᱣᱟ ᱥᱩᱨ ᱨᱮ ᱢᱟ ᱱᱟᱜ ᱟᱦᱟᱨ ᱢᱮᱱᱟᱜ ᱟᱠᱟᱫ, ᱟᱫᱚ ᱚᱱᱟ ᱟᱦᱟᱨ ᱠᱷᱚᱱ ᱢᱟᱨᱟᱝ ᱢᱟᱨᱟᱝ ᱦᱟᱹᱠᱩ ᱠᱚ ᱱᱟᱜ ᱠᱚ ᱫᱚᱱ ᱚᱰᱚᱠᱚᱜᱼᱟ, ᱚᱱᱠᱟ ᱦᱚᱸ ᱱᱟᱜ ᱠᱚ ᱞᱟᱹᱭᱟ᱾ ᱟᱨ ᱵᱟᱝ ᱯᱩᱨᱟᱹ ᱱᱟᱜ ᱠᱚ ᱫᱚᱱᱟ, ᱚᱱᱟ ᱦᱚᱸ ᱱᱚᱣᱟ ᱡᱚᱦᱚᱜ ᱜᱮ ᱢᱟᱨᱟᱝ ᱢᱟᱨᱟᱝ ᱠᱚ, ᱚᱱᱠᱟ ᱱᱟᱜ ᱠᱚ ᱞᱟᱹᱭ ᱵᱟᱲᱟᱭᱟ᱾ ᱡᱟᱦᱟᱸ ᱪᱮ ᱱᱚᱣᱟ ᱥᱩᱨ ᱥᱩᱯᱩᱨ ᱠᱚᱨᱮᱱ ᱡᱟᱦᱟᱸ ᱛᱤᱱᱟᱹᱜ ᱜᱮ ᱱᱟᱜ ᱦᱟᱯᱲᱟᱢ ᱠᱚ ᱱᱟᱜ ᱠᱚ ᱧᱮᱞ ᱟᱹᱜᱩ ᱟᱠᱟᱫ ᱠᱚ, ᱩᱱᱠᱩ ᱦᱚᱸ ᱱᱟᱜ ᱠᱚ ᱞᱟᱹᱭᱟ᱾ ᱟᱫᱚ ᱱᱚᱰᱮ ᱫᱚ ᱱᱟᱜ ᱵᱚ ᱥᱮᱴᱮᱨ ᱟᱠᱟᱱᱟ, ᱡᱟᱦᱟᱸ ᱪᱮ ᱱᱚᱣᱟ ᱫᱚ ᱱᱟᱜ ᱥᱩᱨᱢᱤ ᱟᱦᱟᱨ ᱱᱟᱜ ᱠᱚ ᱢᱮᱱᱟ ᱛᱟᱵᱚᱱ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ᱾ ᱟᱨ ᱚᱱᱠᱟ ᱜᱮ ᱚᱱᱛᱮ ᱨᱮ ᱱᱟᱜ ᱛᱟᱵᱚᱱ ᱫᱷᱩᱨᱢᱤ ᱟᱦᱟᱨ ᱢᱮᱱᱟᱜ ᱟᱠᱟᱫ᱾ ᱟᱫᱚ ᱵᱮᱲᱟ ᱠᱚ ᱱᱟᱜ ᱟᱹᱰᱤ ᱜᱟᱱ ᱜᱮ ᱱᱟᱜ ᱮ ᱦᱟᱹᱥᱩᱨ ᱮᱱᱟ᱾ ᱟᱫᱚ ᱫᱮᱞᱟ ᱚᱱᱛᱮ ᱜᱮ ᱱᱟᱜ ᱵᱚ ᱥᱮᱱᱚᱜᱼᱟ᱾ ᱟᱫᱚ ᱛᱤᱱᱟᱹᱜ ᱱᱟᱜ ᱧᱤᱫᱟᱹᱜ ᱠᱟᱱᱟ ᱚᱱᱟ ᱱᱟᱜ ᱵᱟᱹᱞᱤᱧ ᱢᱮᱱ ᱠᱮ ᱠᱟᱱᱟ, ᱦᱮᱸ ᱥᱮ᱾ ᱛᱚ ᱴᱷᱤᱠ ᱜᱮᱭᱟ, ᱱᱚᱝᱠᱟᱱᱟᱜ ᱤᱧ ᱞᱟᱹᱭ ᱧᱚᱜᱟᱫ ᱯᱮᱭᱟ ᱱᱟᱥᱮᱱᱟᱜ ᱠᱟᱹᱦᱱᱤ ᱠᱚ ᱱᱟᱜ ᱛᱟᱵᱚᱱ, ᱡᱟᱦᱟᱸ ᱪᱮ ᱱᱚᱰᱮᱱᱟᱜ, ᱟᱨ ᱠᱷᱟᱥ ᱠᱟᱛᱮ ᱛᱟᱵᱚᱱ ᱡᱟᱦᱟᱸ ᱪᱮ ᱱᱩᱠᱩ ᱥᱤᱸᱫᱽᱨᱤ ᱜᱷᱩᱴᱩ ᱡᱟᱦᱟᱸ ᱛᱟᱠᱚ ᱱᱩᱠᱩ ᱠᱚᱢᱤᱴᱤ ᱢᱮᱱᱟᱜ ᱟᱠᱟᱫᱼᱟ, ᱥᱩᱨᱢᱤ ᱫᱷᱩᱨᱢᱤ, ᱡᱟᱦᱟᱸ ᱪᱮ ᱱᱩᱠᱩ ᱱᱚᱣᱟ ᱵᱚᱸᱜᱟ ᱵᱩᱨᱩ ᱟᱹᱠᱤᱱ ᱯᱮᱨᱮᱡ ᱩᱢᱟᱹᱲ ᱤᱫᱤ ᱠᱟᱛᱮ ᱜᱮ ᱚᱱᱟ ᱮᱱᱮᱡ ᱥᱮᱨᱮᱧ ᱠᱚ ᱟᱨ ᱵᱟᱝᱠᱷᱟᱱ ᱛᱟᱵᱚᱱ ᱯᱨᱳᱜᱨᱟᱢ ᱠᱚᱫᱚ ᱱᱟᱜ ᱠᱚ ᱦᱩᱭ ᱦᱚᱪᱚᱭᱮᱫᱼᱟ᱾ ᱟᱫᱚ ᱫᱮᱞᱟ ᱱᱚᱛᱮ ᱨᱮ ᱡᱟᱦᱟᱸ ᱱᱤᱛᱚᱜ ᱱᱟᱦᱟᱜ ᱵᱚᱱ ᱧᱮᱞᱮᱫ ᱛᱟᱵᱚᱱ, ᱱᱚᱣᱟ ᱫᱚ ᱱᱟᱦᱟᱜ ᱫᱷᱩᱨᱢᱤ ᱟᱦᱟᱨ ᱠᱟᱱᱟ᱾ ᱟᱹᱰᱤ ᱡᱤᱞᱤᱧ ᱜᱮ ᱱᱟᱦᱟᱜ ᱛᱟᱵᱚᱱ ᱢᱮᱱᱟᱜ ᱟᱠᱟᱫᱼᱟ ᱦᱟᱱᱮ ᱦᱟᱱᱛᱮ ᱫᱷᱟᱹᱵᱤᱡ᱾ ᱟᱨ ᱱᱚᱜᱼᱚ ᱱᱚᱝᱠᱟ ᱛᱟᱵᱚᱱ ᱱᱚᱰᱮ ᱡᱟᱦᱟᱸ ᱥᱮ ᱧᱮᱞ ᱫᱟᱲᱮᱭᱟᱜ ᱠᱟᱱ ᱜᱮᱭᱟ ᱯᱮ, ᱫᱟᱜ ᱠᱚᱦᱚᱸ ᱟᱹᱰᱤ ᱜᱟᱱ ᱜᱮ ᱱᱟᱦᱟᱜ ᱢᱮᱱᱟᱜ ᱟᱠᱟᱫᱼᱟ᱾ ᱟᱨ ᱚᱱᱮ ᱚᱸᱰᱮ ᱫᱷᱟᱹᱵᱤᱡ ᱜᱮ ᱱᱟᱦᱟᱜ ᱛᱟᱵᱚᱱ ᱢᱮᱱᱟᱜ ᱟᱠᱟᱫᱼᱟ᱾ ᱦᱟᱱᱛᱮ ᱫᱚ ᱱᱟᱦᱟᱜ ᱵᱷᱟᱜᱽ ᱟᱠᱟᱱᱟ, ᱦᱟᱱᱛᱮ ᱫᱚ ᱱᱟᱦᱟᱜ ᱥᱩᱨᱢᱤ ᱟᱨ ᱱᱚᱛᱮ ᱫᱚ ᱱᱟᱦᱟᱜ ᱛᱟᱵᱚᱱ ᱫᱷᱩᱨᱢᱤ᱾ ᱟᱨ ᱚᱱᱠᱟ ᱛᱮ ᱱᱟᱦᱟᱜ ᱦᱚᱨ ᱛᱟᱵᱚᱱ ᱱᱟᱦᱟᱜ ᱚᱱᱠᱟᱛᱮ ᱯᱟᱨᱚᱢ ᱟᱠᱟᱱᱟ, ᱦᱚᱨ ᱟᱠᱟᱫᱼᱟ ᱠᱚ ᱱᱟᱦᱟᱜ, ᱚᱱᱠᱟ ᱱᱟᱦᱟᱜ ᱛᱟᱵᱚᱱ ᱵᱷᱟᱜᱽ ᱟᱠᱟᱱᱟ᱾ ᱟᱨ ᱱᱚᱜᱼᱚ ᱱᱚᱝᱠᱟ ᱡᱟᱦᱟᱸ ᱥᱮ ᱢᱮᱱᱟᱜ ᱟᱠᱟᱫᱼᱟ ᱱᱚᱰᱮ ᱯᱚᱨᱟᱭᱱᱤ ᱵᱟᱦᱟ ᱠᱚ ᱱᱟᱦᱟᱜ ᱟᱹᱰᱤ ᱜᱟᱱ ᱜᱮ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ ᱦᱮᱸ ᱥᱮ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱟᱦᱟᱜ ᱛᱟᱵᱚᱱ ᱰᱟᱵᱨᱟ ᱵᱩᱨᱩ ᱥᱮᱸᱫᱽᱨᱟ ᱡᱟᱦᱟᱸ ᱛᱟᱵᱚᱱ ᱢᱟᱨᱟᱝ ᱜᱩᱲᱟᱹ ᱦᱩᱭᱮᱱ ᱟᱨ ᱵᱟᱝᱠᱷᱟᱱ ᱛᱟᱵᱚᱱ ᱥᱩᱨᱢᱤ ᱫᱷᱩᱨᱢᱤ ᱦᱚᱸ ᱱᱟᱜ ᱵᱚ ᱦᱮᱡ ᱥᱮᱴᱮᱨ ᱞᱮᱱᱟ ᱛᱟᱵᱚᱱ᱾ ᱱᱚᱜᱼᱚ ᱱᱚᱝᱠᱟᱱᱟᱜ ᱟᱫᱚ ᱞᱮ ᱦᱮᱡ ᱦᱮᱡ ᱛᱮᱜᱮ ᱱᱟᱜ ᱞᱮᱴ ᱮᱱᱟ, ᱚᱱᱟ ᱠᱷᱟᱹᱛᱤᱨ ᱱᱟᱜ ᱩᱱᱟᱹᱜ ᱪᱮᱦᱨᱟ ᱱᱟᱜ ᱵᱟᱹᱧ ᱫᱮᱠᱷᱟᱣ ᱫᱟᱲᱮᱭᱟᱫ ᱵᱚᱱᱟ, ᱪᱮᱫᱟᱜ ᱥᱮ ᱟᱹᱰᱤ ᱜᱟᱱ ᱜᱮ ᱱᱟᱜ ᱛᱟᱵᱚᱱ ᱴᱟᱭᱤᱢ ᱠᱚ ᱱᱟᱜ ᱦᱩᱭ ᱜᱚᱫ ᱮᱱ ᱜᱮᱭᱟ᱾ ᱟᱨ ᱜᱟᱰᱟ ᱨᱮᱦᱚᱸ ᱱᱟᱜ ᱛᱟᱵᱚᱱ ᱯᱟᱨᱚᱢ ᱱᱟᱜ ᱵᱟᱭ ᱜᱟᱱ ᱜᱚᱫᱚᱜ ᱠᱟᱱᱟ, ᱚᱸᱰᱮ ᱦᱚᱸ ᱴᱤᱠᱤᱴ ᱟᱛᱮ ᱱᱟᱜ ᱯᱟᱨᱚᱢ ᱦᱩᱭᱩᱜ ᱠᱟᱱᱟ ᱛᱟᱵᱚᱱ, ᱪᱮᱫᱟᱜ ᱥᱮ ᱫᱟᱜ ᱟᱹᱰᱤ ᱜᱟᱱ ᱜᱮ ᱱᱟᱜ ᱢᱮᱱᱟᱜ ᱟᱠᱟᱫ᱾ ᱟᱫᱚ ᱱᱚᱜᱼᱚ ᱱᱚᱝᱠᱟ ᱫᱷᱟᱨᱟ ᱜᱮ ᱱᱟᱜ ᱱᱮᱥ ᱱᱚᱣᱟ 2026 ᱨᱮᱱᱟᱜ ᱡᱟᱦᱟᱸ ᱱᱚᱣᱟ ᱰᱟᱵᱨᱟ ᱥᱮᱸᱫᱽᱨᱟ ᱫᱚ ᱱᱟᱜ ᱤᱧ ᱫᱮᱠᱷᱟᱣᱟᱫ ᱵᱚᱱᱟ᱾ ᱟᱨ ᱚᱱᱠᱟ ᱫᱚ ᱱᱤᱛᱚᱜ ᱠᱚᱫᱚ ᱱᱟᱜ ᱛᱟᱵᱚᱱ ᱯᱨᱳᱜᱨᱟᱢ ᱠᱚᱫᱚ ᱱᱟᱜ ᱵᱟᱹᱪᱩᱜ ᱟᱠᱟᱫᱼᱟ᱾ ᱟᱨ ᱮᱱᱟᱝ ᱟᱬᱜᱟᱛ ᱠᱚᱨᱮ ᱫᱚ ᱵᱤᱨ ᱥᱤᱝᱨᱟᱹᱭ ᱠᱚ, ᱥᱚᱢᱟᱡᱽ ᱥᱤᱝᱨᱟᱹᱭ ᱠᱚ, ᱠᱟᱲᱟ ᱴᱟᱢᱟᱠ ᱨᱩ ᱠᱚ ᱱᱟᱜ ᱠᱚ ᱫᱚᱦᱚ ᱞᱟᱜᱼᱟ ᱛᱟᱵᱚᱱ᱾ ᱟᱨ ᱱᱤᱛᱚᱜ ᱫᱚ ᱥᱤᱨᱤᱯ ᱫᱟᱬᱟ ᱜᱮ ᱱᱟᱜ ᱠᱚ ᱦᱤᱡᱩᱜ ᱠᱟᱱᱟ ᱛᱟᱦᱮᱱᱚᱜ, ᱤᱱᱡᱚᱭ ᱵᱟᱲᱟ ᱠᱚᱜᱮ ᱱᱟᱜ᱾ ᱟᱨ ᱜᱟᱰᱟ ᱧᱮᱧᱮᱞ ᱞᱮᱠᱟ ᱜᱮ ᱱᱟᱜ, ᱫᱟᱜ ᱧᱮᱧᱮᱞ ᱞᱮᱠᱟ ᱜᱮ ᱱᱟᱜ ᱛᱟᱵᱚᱱ, ᱦᱮᱸ ᱥᱮ᱾ ᱟᱫᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱪᱮᱱᱮᱞ ᱱᱟᱦᱟᱜ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱟᱦᱟᱜ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱱᱟᱦᱟᱜ ᱛᱟᱦᱮᱱᱟ᱾ ᱟᱫᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾